ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱩᱲᱤᱥᱥᱟ ᱨᱮᱱᱟᱜ ᱩᱫᱽᱞᱟ ᱵᱞᱚᱠ ᱥᱤᱨᱤᱯᱩᱨ ᱡᱟᱦᱮᱨ ᱪᱷᱟᱹᱛᱤᱠ ᱠᱚᱠᱚ ᱞᱟᱯᱟᱞᱩᱸᱰᱩᱭᱮᱫᱟ᱾ ᱚᱱᱟ ᱴᱮᱠᱟᱣ ᱫᱟᱨᱟᱢ ᱞᱟᱹᱜᱤᱫ ᱥᱟᱱᱛᱟᱲ ᱦᱚᱯᱚᱱ ᱠᱚ ᱮᱵᱷᱮᱱ ᱟᱠᱟᱱᱟ᱾ ᱵᱤᱴᱤ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱦᱩᱭᱩᱜ ᱠᱟᱱᱟ ᱥᱤᱵᱟᱱᱤ ᱥᱚᱨᱮᱱ᱾ ᱟᱯᱮ ᱡᱮ ᱵᱟᱞᱮᱥᱚᱨ ᱠᱷᱚᱱ ᱵᱷᱚᱸᱡᱽ ᱫᱤᱥᱚᱢ ᱛᱮᱯᱮ ᱦᱮᱡ ᱟᱠᱟᱱᱟ, ᱥᱟᱭ ᱥᱟᱭ ᱦᱚᱲ ᱯᱮ ᱦᱮᱡ ᱟᱠᱟᱱᱟ, ᱚᱠᱟ ᱛᱮᱯᱮ ᱦᱮᱡ ᱟᱠᱟᱱᱟ? ᱟᱞᱮ ᱵᱟᱞᱮᱥᱚᱨ ᱠᱷᱚᱱ ᱱᱩᱱᱟᱹᱜ ᱰᱷᱮᱨ ᱥᱟᱭ ᱥᱟᱭ ᱦᱚᱲ ᱞᱮ ᱦᱮᱡ ᱟᱠᱟᱱᱟ, ᱦᱤᱡᱩᱜ ᱨᱮᱱᱟᱜ ᱠᱟᱨᱚᱱ ᱫᱚ ᱦᱩᱭᱩᱜ ᱠᱟᱱᱟ ᱱᱤᱭᱟᱹ, ᱟᱞᱮ ᱵᱟᱞᱮᱥᱚᱨ ᱨᱮ ᱛᱟᱦᱮᱸ ᱠᱟᱛᱮ ᱞᱮ ᱟᱸᱡᱚᱢ ᱠᱮᱜᱼᱟ, ᱩᱫᱽᱲᱟ ᱵᱞᱚᱠ ᱥᱤᱨᱤᱯᱩᱨ ᱴᱚᱞᱟ ᱨᱮᱱᱟᱜ ᱡᱟᱦᱮᱨ ᱜᱟᱲ ᱫᱤᱠᱩ ᱠᱚ ᱞᱮᱵᱮᱫ ᱞᱚᱴᱚᱢ ᱟᱠᱟᱫ, ᱟᱨ ᱚᱱᱟ ᱡᱟᱦᱮᱨ ᱜᱟᱲ ᱨᱮᱱᱟᱜ ᱡᱟᱦᱟᱸ ᱛᱤᱱᱟᱹᱜ ᱮᱴᱮᱫ ᱡᱷᱟᱹᱱᱴᱤ ᱠᱚ ᱛᱟᱦᱮᱸ ᱠᱟᱱᱟ, ᱚᱱᱟ ᱠᱚ ᱟᱛᱟᱨ ᱟᱠᱟᱫ᱾ ᱟᱨ ᱚᱠᱟ ᱡᱟᱦᱮᱨ ᱨᱮ ᱟᱵᱚ ᱚᱠᱟ ᱫᱟᱨᱮ ᱵᱩᱴᱟᱹ ᱨᱮ ᱵᱚᱸᱜᱟ ᱵᱩᱨᱩ ᱠᱚ, ᱢᱟᱨᱟᱝ ᱵᱩᱨᱩ, ᱡᱟᱦᱮᱨ ᱟᱭᱳ ᱵᱚᱱ ᱵᱚᱸᱜᱟ ᱟᱠᱚᱣᱟ, ᱚᱱᱟ ᱡᱟᱦᱮᱨ ᱠᱚ ᱜᱷᱚᱞᱴᱟᱣ ᱠᱟᱛᱮᱫ ᱠᱚ ᱨᱟᱯᱟᱜ ᱨᱚᱝᱜᱚ ᱟᱠᱟᱫ ᱟᱨ ᱵᱚᱸᱜᱟ ᱵᱩᱨᱩ ᱠᱚᱠᱚ ᱪᱟᱯᱟᱫ ᱜᱤᱰᱤ ᱟᱠᱟᱫ ᱠᱚᱣᱟ ᱠᱚ᱾ ᱟᱨ ᱩᱱᱠᱩ ᱠᱚᱠᱚ ᱞᱮᱵᱮᱫ ᱞᱚᱴᱚᱢ ᱟᱠᱟᱫ ᱠᱚ ᱠᱷᱟᱹᱛᱤᱨ ᱛᱮ ᱱᱚᱣᱟ ᱫᱩᱠ ᱥᱟᱥᱮᱛ ᱟᱨ ᱱᱚᱣᱟ ᱥᱚᱥᱱᱚᱜ ᱵᱟᱞᱮ ᱥᱟᱦᱟᱣ ᱫᱟᱲᱮᱭᱟᱜ ᱠᱷᱟᱹᱛᱤᱨ ᱛᱮ ᱚᱸᱰᱮᱱᱟᱜ ᱡᱟᱦᱮᱨ ᱫᱩᱜ ᱫᱟᱨᱟᱢ ᱞᱟᱹᱜᱤᱫ ᱟᱨ ᱡᱟᱭᱡᱩᱜᱽ ᱡᱤᱭᱟᱹᱲ ᱛᱟᱦᱮᱱ ᱢᱟ, ᱟᱹᱜᱤᱞ ᱵᱤᱫᱟᱹᱞ ᱦᱟᱯᱲᱟᱢ ᱠᱚᱨᱮ ᱠᱷᱚᱱ ᱚᱱᱟ ᱡᱟᱦᱮᱨ ᱢᱮᱱᱟᱜ ᱟᱠᱟᱫᱼᱟ, ᱢᱮᱱᱟᱜ ᱟᱹᱜᱩ ᱟᱠᱟᱫᱼᱟ, ᱛᱮᱦᱮᱧ ᱦᱚᱸ ᱚᱸᱰᱮ ᱜᱮ ᱛᱟᱦᱮᱱ ᱢᱟ᱾ ᱚᱠᱟᱨᱮ ᱡᱟᱦᱮᱨ ᱜᱟᱲ ᱢᱮᱱᱟᱜᱼᱟ, ᱚᱸᱰᱮ ᱜᱮ ᱛᱟᱦᱮᱱ ᱢᱟ ᱟᱨ ᱡᱟᱭᱡᱩᱜᱽ ᱚᱸᱰᱮ ᱜᱮ ᱛᱟᱦᱮᱱ ᱢᱟ ᱢᱮᱱᱛᱮ ᱚᱱᱟ ᱟᱨᱫᱟᱥ ᱥᱟᱠᱟᱢ ᱟᱞᱮ ᱟᱹᱜᱩ ᱠᱟᱛᱮ ᱥᱚᱵ ᱠᱚᱞᱮᱠᱴᱚᱨ ᱞᱮ ᱮᱢ ᱟᱠᱟᱣᱟᱫᱮᱭᱟ᱾ ᱠᱷᱮᱨᱣᱟᱞ ᱥᱟᱱᱛᱟᱲ ᱦᱚᱯᱚᱱᱟᱜ ᱫᱷᱚᱨᱚᱢ ᱛᱷᱟᱱ, ᱢᱟᱹᱡᱷᱤ ᱛᱷᱟᱱ, ᱡᱟᱦᱮᱨ ᱛᱷᱟᱱ, ᱜᱚᱴ ᱴᱟᱺᱰᱤ, ᱢᱟᱜᱽ ᱢᱩᱬᱟᱹ, ᱡᱟᱱᱛᱷᱟᱲ, ᱮᱨᱚᱜ ᱥᱤᱢ, ᱦᱟᱹᱨᱭᱟᱹᱲ ᱥᱤᱢ, ᱡᱟᱛᱨᱟ ᱢᱟᱸᱰᱟ, ᱟᱨᱦᱚᱸ ᱛᱤᱱᱟᱹᱜ ᱞᱮᱠᱟᱱᱟᱜ ᱱᱟᱯᱟᱭᱟᱜ, ᱢᱚᱡᱟᱜ, ᱥᱚᱱᱚᱛᱟᱱ, ᱥᱚᱨᱮᱥᱟᱱ ᱴᱷᱟᱶ, ᱵᱚᱸᱜᱟ ᱵᱩᱨᱩ ᱴᱷᱟᱶ ᱢᱮᱱᱟᱜ ᱟᱠᱟᱫᱟ᱾ ᱥᱟᱱᱛᱟᱲ ᱠᱚᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱥᱤᱢᱟᱹ ᱥᱟᱹᱲᱮ ᱦᱟᱲᱟᱢ ᱦᱟᱯᱲᱟᱢ ᱛᱤᱱᱟᱹᱜ ᱞᱮᱠᱟᱱ ᱵᱚᱸᱜᱟ ᱵᱩᱨᱩ ᱢᱮᱱᱟᱜ ᱟᱠᱟᱫ ᱠᱚᱣᱟ᱾ ᱥᱟᱱᱛᱟᱲ ᱫᱚ ᱵᱚᱸᱜᱟ ᱵᱟᱨᱟᱠ ᱢᱟᱹᱱᱢᱤ, ᱥᱟᱱᱛᱟᱲᱟᱜ ᱥᱮᱨᱣᱟ ᱫᱚ ᱵᱚᱸᱜᱟ ᱮᱢ ᱟᱱᱟᱜ ᱜᱮ᱾ ᱥᱟᱱᱛᱟᱲ ᱦᱚᱯᱚᱱ ᱫᱚ ᱥᱚᱦᱚᱡ ᱥᱚᱡᱷᱮ, ᱠᱟᱹᱭᱡᱟᱹ ᱠᱷᱟᱹᱯᱟᱹᱨᱤ, ᱛᱩᱯᱩᱫ ᱛᱟᱯᱟᱢ ᱨᱮ, ᱨᱚᱜᱚᱲ ᱡᱷᱚᱜᱚᱲ ᱨᱮ ᱮᱠᱟᱞᱮ ᱵᱟᱝ ᱵᱩᱡᱷᱟᱹᱣ ᱠᱚᱣᱟ᱾ ᱥᱟᱱᱛᱟᱲ ᱦᱚᱯᱚᱱᱟᱜ ᱚᱱᱠᱟᱱ ᱱᱤᱨᱤᱦᱚ ᱱᱤᱥᱯᱟᱯ ᱥᱚᱨᱚᱞᱚᱛᱟ ᱜᱩᱱ ᱜᱮ ᱫᱩᱨᱵᱚᱞᱚᱛᱟ ᱢᱚᱱᱮ ᱠᱟᱛᱮ ᱥᱟᱱᱛᱟᱲ ᱪᱮᱛᱟᱱ ᱱᱟᱦᱟᱪᱟᱨ, ᱮᱲᱮ ᱵᱷᱩᱞᱟᱹᱣ, ᱞᱚᱪᱟ ᱠᱷᱟᱢᱪᱟᱣ ᱠᱷᱤᱡᱞᱟᱹᱣ ᱞᱮᱛᱟᱲ ᱟᱠᱟᱱᱟ᱾ ᱤᱱᱟᱹ ᱥᱩᱢᱩᱝ ᱦᱚᱸ ᱵᱟᱝᱟ, ᱥᱟᱱᱛᱟᱲ ᱠᱩᱲᱤ ᱦᱚᱯᱚᱱ ᱪᱮᱛᱟᱱ, ᱜᱚᱜᱚ ᱢᱤᱥᱨᱟ ᱪᱮᱛᱟᱱ ᱵᱟᱹᱲᱤᱡ ᱱᱚᱡᱚᱨ, ᱥᱚᱨᱚᱢ ᱵᱷᱚᱨᱚᱢ ᱱᱟᱥᱟᱣ ᱞᱟᱹᱜᱤᱫ ᱠᱚ ᱞᱟᱹᱜᱤᱭᱟᱹ ᱯᱟᱲᱟᱣ ᱟᱠᱟᱱᱟ ᱪᱷᱟᱹᱛᱤᱠ ᱠᱚ, ᱟᱵᱚᱨᱮᱱ ᱥᱟᱶᱛᱟ ᱵᱟᱹᱭᱨᱤ ᱠᱚ᱾ ᱚᱛ ᱠᱷᱮᱛ, ᱚᱲᱟᱜ ᱵᱷᱤᱴᱟᱹ, ᱰᱟᱹᱦᱤ ᱰᱩᱝᱨᱤ, ᱵᱤᱨ ᱵᱩᱨᱩ ᱫᱚᱠᱷᱚᱞᱚᱜ ᱠᱟᱱᱟ᱾ ᱥᱟᱱᱛᱟᱲ ᱦᱚᱯᱚᱱᱟᱜ ᱢᱟᱹᱡᱷᱤ ᱛᱷᱟᱱ ᱠᱚ ᱛᱷᱤᱭᱟᱹᱭᱮᱫᱟ, ᱵᱚᱸᱜᱟ ᱛᱷᱟᱱ ᱠᱚ ᱞᱟᱯᱟᱞᱩᱸᱰᱟᱹᱭᱮᱫᱟ, ᱡᱟᱦᱮᱨ ᱛᱷᱟᱱ ᱠᱚ ᱫᱚᱠᱷᱚᱞᱚᱜ ᱠᱟᱱᱟ, JCB ᱛᱮ ᱵᱚᱸᱜᱟ ᱵᱩᱨᱩ ᱠᱚ ᱩᱴᱠᱟᱹᱣ ᱜᱤᱰᱤᱭᱮᱫ ᱠᱚᱣᱟ᱾ ᱩᱰᱤᱥᱟ ᱨᱮᱱᱟᱜ ᱢᱚᱭᱩᱨᱵᱷᱚᱸᱡᱽ ᱡᱮᱞᱟ ᱩᱫᱽᱲᱟ ᱵᱞᱚᱠ ᱥᱤᱨᱤᱯᱩᱨ ᱟᱛᱳ ᱨᱮᱱᱟᱜ ᱜᱷᱚᱴᱚᱱᱟ ᱠᱚᱢ ᱵᱮᱥᱤ ᱫᱷᱟᱹᱨᱛᱤ ᱨᱮᱱ ᱥᱟᱱᱛᱟᱲ ᱴᱷᱮᱱ ᱥᱮᱴᱮᱨ ᱟᱠᱟᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱨᱚᱵᱤᱱᱫᱨᱚᱱᱟᱛᱷ ᱴᱩᱰᱩ ᱠᱟᱱᱟᱞᱤᱧ᱾ ᱟᱨ ᱴᱚᱞᱟ ᱫᱚ ᱥᱤᱨᱤᱯᱩᱨ᱾ ᱱᱚᱰᱮ ᱫᱚ ᱱᱟᱜ ᱪᱮᱫ ᱪᱤᱠᱟᱹ ᱱᱟᱜ ᱵᱚᱱ ᱦᱮᱡ ᱟᱠᱟᱱᱟ? ᱟᱨ ᱱᱚᱰᱮ ᱫᱚ ᱱᱟᱜ ᱛᱮᱦᱮᱧ ᱵᱚᱱ ᱦᱮᱡ ᱟᱠᱟᱱᱟ ᱱᱩᱠᱩ ᱟᱥᱮᱠᱟ ᱠᱚᱲᱟ ᱯᱮᱲᱟ ᱥᱟᱶᱛᱮ ᱚᱸᱰᱮ ᱥᱟᱵ ᱠᱚᱞᱮᱠᱴᱚᱨ ᱴᱷᱮᱱ ᱵᱚᱱ ᱦᱮᱡ ᱧᱟᱢ ᱟᱠᱟᱫ ᱠᱤᱱᱟ ᱱᱟᱜ ᱢᱤᱫᱴᱟᱝ ᱢᱮᱢᱳᱨᱮᱱᱰᱟᱢ ᱟᱠᱟᱨ ᱛᱮ᱾ ᱪᱮᱫ ᱨᱮᱱᱟᱜ ᱢᱮᱢᱳᱨᱮᱱᱰᱟᱢ ᱱᱚᱝᱠᱟ ᱫᱚ? ᱢᱮᱢᱳᱨᱮᱱᱰᱟᱢ ᱫᱚ ᱱᱚᱣᱟ ᱟᱵᱚ ᱡᱟᱦᱮᱨ ᱜᱟᱲ ᱵᱟᱵᱚᱫ ᱛᱮ ᱚᱱᱟ ᱢᱮᱢᱳᱨᱮᱱᱰᱟᱢ ᱢᱤᱫᱴᱟᱝ ᱱᱟᱜ ᱟᱵᱚ ᱟᱥᱮᱠᱟ ᱯᱮᱲᱟ ᱯᱟᱦᱴᱟ ᱠᱷᱚᱱ ᱱᱟᱜ ᱮᱢ ᱦᱩᱭ ᱟᱠᱟᱱᱟ ᱛᱮᱦᱮᱧ᱾ ᱱᱩᱠᱩ ᱫᱚ ᱚᱠᱟ ᱨᱮᱱ ᱠᱟᱱᱟ ᱠᱚ? ᱱᱩᱠᱩ ᱫᱚ ᱱᱟᱜ ᱵᱟᱞᱮᱥᱚᱨ ᱰᱤᱥᱴᱨᱤᱠᱴ, ᱵᱟᱞᱤᱭᱟᱯᱟᱲ ᱥᱮᱫ ᱨᱮᱱ ᱠᱟᱱᱟ ᱠᱚ᱾ ᱟᱹᱰᱤ ᱟᱹᱰᱤ ᱥᱟᱨᱦᱟᱣ᱾ ᱡᱟᱦᱮᱨ ᱢᱟᱜ ᱞᱚᱴᱚᱢᱚᱜ ᱠᱟᱱᱟ, ᱚᱱᱟ ᱠᱷᱟᱹᱛᱤᱨ ᱥᱟᱱᱛᱟᱲ ᱦᱚᱯᱚᱱᱟᱜ ᱚᱱᱛᱚᱨ ᱡᱤᱣᱤ ᱞᱚᱜ ᱠᱟᱱᱟ᱾ ᱴᱚᱞᱟ ᱯᱟᱲᱟ ᱥᱟᱱᱟᱢ ᱥᱟᱱᱛᱟᱲ ᱦᱚᱯᱚᱱᱟᱜ ᱢᱚᱱᱮ ᱠᱷᱤᱡᱞᱟᱹᱜ ᱠᱟᱱᱟ᱾ ᱡᱟᱦᱮᱨ ᱵᱟᱧᱪᱟᱣ ᱞᱟᱹᱜᱤᱫ, ᱡᱟᱦᱮᱨ ᱫᱳᱜ ᱞᱟᱹᱜᱤᱫ ᱢᱟᱹᱡᱷᱤ ᱵᱟᱵᱟ ᱠᱚᱣᱟᱜ ᱢᱚᱱᱮ ᱚᱠᱟ ᱞᱮᱠᱟᱜ ᱠᱟᱱ ᱪᱚᱝ᱾ ᱚᱱᱟᱛᱮ ᱡᱟᱦᱮᱨ ᱫᱳᱜ ᱞᱟᱹᱜᱤᱫ ᱡᱟᱦᱟᱸᱭ ᱡᱟᱦᱟᱸ ᱞᱮᱠᱟ ᱠᱚ ᱫᱟᱲᱮᱭᱟᱜ ᱠᱟᱱ ᱠᱚ ᱠᱩᱨᱩᱢᱩᱴᱩ ᱟᱠᱟᱫᱟ᱾ ᱟᱨᱦᱚᱸ ᱴᱚᱞᱟ ᱯᱟᱲᱟ ᱥᱟᱸᱫᱮᱥ ᱵᱮᱨᱟ ᱥᱮᱴᱮᱨ ᱞᱟᱹᱜᱤᱫ ᱠᱚ ᱪᱷᱩᱴᱟᱹᱣ ᱟᱠᱟᱱᱟ᱾ ᱠᱟᱹᱢᱤ ᱠᱟᱱ ᱠᱚ ᱜᱚᱲᱟᱣ ᱠᱚ ᱞᱟᱹᱜᱤᱫ ᱠᱚ ᱠᱩᱨᱩᱢᱩᱴᱩᱭᱮᱫᱟ᱾ ᱱᱟᱥᱟᱜ ᱠᱟᱱ ᱡᱟᱦᱮᱨ ᱧᱟᱢ ᱨᱩᱣᱟᱹᱲ ᱛᱮᱜᱮ ᱦᱩᱭᱩᱜᱼᱟ᱾ ᱢᱤᱫ ᱢᱟᱹᱡᱷᱤ ᱵᱟᱵᱟ ᱚᱠᱟ ᱞᱮᱠᱟᱭ ᱪᱷᱩᱴᱟᱹᱣ ᱟᱠᱟᱱᱟ, ᱚᱱᱟ ᱜᱮᱵᱚᱱ ᱟᱛᱮᱱ ᱟᱸᱡᱚᱢ ᱜᱚᱫ ᱞᱮᱜᱮ᱾ ᱜᱚᱢᱠᱮ, ᱟᱹᱵᱤᱱᱟᱜ ᱩᱯᱨᱩᱢ? ᱟᱹᱞᱤᱧ ᱫᱚ ᱦᱩᱭᱩᱜ ᱠᱟᱱᱟ ᱡᱚᱜᱚᱱᱱᱟᱛᱷ ᱨᱤᱱᱤᱡ ᱢᱟᱹᱡᱷᱤ ᱦᱟᱲᱟᱢ᱾ ᱟᱫᱚ ᱧᱩᱛᱩᱢ ᱛᱟᱹᱞᱤᱧ ᱫᱚᱥᱨᱚᱛᱷ ᱥᱚᱨᱮᱱ᱾ ᱟᱫᱚ ᱛᱮᱦᱮᱧ ᱟᱹᱞᱤᱧ ᱞᱤᱧ ᱦᱮᱡ ᱟᱠᱟᱱᱟ ᱱᱚᱣᱟ ᱞᱟᱹᱜᱤᱫ ᱛᱮ, ᱛᱮᱦᱮᱧ ᱟᱵᱚ ᱥᱤᱨᱯᱩᱨ ᱡᱟᱦᱮᱨ ᱫᱤᱠᱩ ᱦᱚᱲ ᱠᱚ ᱢᱟᱜ ᱞᱚᱴᱚᱢ ᱟᱠᱟᱫᱼᱟ᱾ ᱟᱨ ᱟᱵᱚ ᱡᱚᱛᱚ ᱵᱚᱭᱦᱟ ᱡᱩᱢᱤᱫ ᱠᱚ ᱞᱟᱹᱜᱤᱫ ᱛᱮ ᱟᱹᱞᱤᱧ ᱟᱹᱰᱤ ᱜᱟᱱ ᱞᱤᱧ ᱫᱟᱹᱲ ᱵᱟᱲᱟ ᱠᱮᱜᱼᱟ ᱜᱚᱴᱟ ᱨᱮᱜᱮ᱾ ᱧᱤᱫᱟᱹ ᱧᱩᱛᱟᱹ ᱦᱚᱸᱞᱤᱧ ᱥᱮᱱ ᱟᱠᱟᱱᱟ, ᱵᱚᱦᱩᱛ ᱜᱚᱲᱟ ᱴᱚᱞᱟ ᱠᱚ, ᱩᱱᱠᱩ ᱠᱚᱞᱤᱧ ᱵᱩᱡᱷᱟᱹᱣ ᱵᱟᱲᱟ ᱟᱠᱟᱫ ᱠᱚᱛᱮ ᱛᱮᱦᱮᱧ ᱱᱚᱣᱟ ᱪᱮᱫ ᱞᱮᱠᱟᱛᱮ ᱡᱩᱢᱤᱫ ᱫᱟᱲᱮ ᱵᱚᱱ ᱠᱮᱴᱮᱡ ᱛᱟᱵᱚᱱᱟ, ᱚᱱᱟ ᱞᱟᱹᱜᱤᱫ ᱛᱮ ᱟᱹᱰᱤ ᱜᱟᱱ ᱞᱤᱧ ᱪᱟᱦᱟᱣ ᱟᱠᱟᱫᱼᱟ᱾ ᱟᱹᱞᱤᱧ ᱱᱚᱝᱠᱟ ᱢᱤᱫᱴᱟᱝ ᱠᱚᱢ ᱴᱚᱞᱟ ᱤᱫᱤ ᱠᱟᱛᱮ ᱫᱤᱠᱩ ᱠᱚᱠᱚ ᱫᱷᱚᱢᱚᱠᱮᱫ ᱠᱚᱣᱟ, ᱚᱱᱟᱜᱮ ᱟᱹᱰᱤ ᱫᱩᱠ ᱞᱤᱧ ᱵᱩᱡᱷᱟᱹᱣᱮᱫᱼᱟ᱾ ᱟᱵᱚ ᱪᱮᱫ ᱞᱮᱠᱟᱛᱮ ᱡᱟᱹᱛᱤ ᱥᱟᱱᱛᱟᱲ ᱪᱮᱫ ᱞᱮᱠᱟ ᱡᱟᱦᱮᱨ ᱜᱟᱲ ᱵᱚᱱ ᱵᱮᱥ ᱵᱚᱱ ᱵᱟᱧᱪᱟᱣ ᱫᱚᱦᱚᱭᱟ, ᱚᱱᱟ ᱜᱮ ᱛᱟᱹᱞᱤᱧ ᱢᱟᱨᱟᱝ ᱩᱫᱽᱫᱮᱥᱥᱚ᱾ ᱤᱱᱟᱹᱜ ᱜᱮ ᱨᱚᱲ ᱠᱟᱛᱮ ᱟᱹᱞᱤᱧ ᱞᱤᱧ ᱛᱷᱩᱢ ᱠᱮᱜᱼᱟ᱾ ᱵᱟᱞᱮᱥᱚᱨ ᱠᱷᱚᱱ ᱢᱚᱭᱩᱨᱵᱷᱚᱸᱡᱽ᱾ ᱵᱟᱞᱮᱥᱚᱨ ᱨᱮᱱ ᱥᱟᱱᱛᱟᱲ ᱵᱚᱭᱦᱟ ᱠᱚ ᱫᱟᱹᱲ ᱥᱩᱨ ᱮᱱᱟ᱾ ᱪᱮᱫᱟᱜ ᱫᱚ ᱵᱟᱭ ᱫᱟᱹᱲ ᱥᱩᱨᱚᱜᱼᱟ? ᱥᱟᱱᱛᱟᱲ ᱨᱮᱱ ᱫᱮᱵᱽᱜᱚᱱ ᱠᱚ ᱪᱷᱩᱣᱟᱹᱪᱷᱩᱛᱚᱜ ᱠᱟᱱᱟ᱾ ᱫᱮᱵᱽ ᱫᱮᱵᱟᱜᱚᱱ ᱠᱚᱣᱟᱜ ᱴᱷᱟᱶ ᱪᱷᱟᱹᱛᱤᱠ ᱠᱚᱠᱚ ᱱᱟᱥᱟᱣᱮᱫ ᱫᱚ, ᱚᱱᱟ ᱵᱤᱨᱩᱫᱽ ᱨᱮ ᱢᱚᱭᱩᱨᱵᱷᱚᱸᱡᱽ ᱡᱮᱞᱟ ᱨᱮᱱ ᱩᱫᱽᱞᱟ ᱥᱟᱵ ᱠᱟᱞᱮᱠᱴᱚᱨ ᱴᱷᱮᱱ ᱢᱮᱢᱳᱨᱮᱱᱰᱟᱢ ᱪᱟᱞ ᱦᱩᱭᱮᱱᱟ᱾ ᱟᱹᱞᱤᱧᱟᱜ ᱩᱯᱨᱩᱢ ᱫᱚ ᱱᱟᱦᱟᱜ, ᱟᱹᱞᱤᱧ ᱫᱚ ᱢᱟᱹᱱ ᱵᱷᱤᱞᱩ ᱢᱩᱨᱢᱩ, ᱟᱨ ᱟᱹᱞᱤᱧ ᱫᱚ ᱟᱥᱮᱠᱟ ᱵᱨᱟᱧᱪ ᱰᱤᱜᱽᱨᱤ ᱯᱟᱹᱦᱤ ᱵᱟᱞᱮᱥᱚᱨ ᱨᱤᱱᱤᱡ ᱥᱩᱛᱨᱮᱛ ᱜᱚᱢᱠᱮ ᱠᱟᱱᱟᱞᱤᱧ᱾ ᱟᱨ ᱛᱮᱦᱮᱧ ᱱᱚᱰᱮ ᱞᱮ ᱦᱮᱡ ᱟᱠᱟᱱᱟ, ᱱᱚᱣᱟ ᱩᱫᱽᱲᱟ ᱵᱞᱚᱠ ᱩᱯᱚᱡᱤᱞᱞᱟᱯᱟᱞ ᱴᱷᱮᱱ ᱟᱞᱮ ᱫᱟᱹᱵᱤ ᱥᱟᱠᱟᱢ ᱞᱮ ᱮᱢ ᱠᱮᱜᱼᱟ, ᱡᱟᱦᱟᱸ ᱠᱷᱟᱹᱛᱤᱨ ᱚᱱᱟ ᱫᱚ ᱟᱵᱚ ᱥᱤᱨᱤᱯᱩᱨ ᱡᱟᱦᱮᱨ ᱜᱟᱲ ᱨᱮ ᱡᱟᱦᱟᱸ ᱪᱷᱟᱹᱛᱤᱠ ᱟᱵᱚᱨᱮᱱ ᱫᱮᱵᱽᱜᱩᱱ ᱠᱚᱠᱚ ᱪᱟᱯᱟᱫ ᱜᱤᱰᱤ ᱟᱠᱟᱫ ᱠᱚᱣᱟ, ᱟᱨ ᱡᱟᱦᱮᱨ ᱫᱟᱨᱮ ᱡᱟᱦᱟᱸ ᱠᱚ ᱨᱟᱹᱯᱩᱫ ᱟᱠᱟᱫ ᱛᱟᱵᱚᱱᱟ, ᱞᱟ ᱚᱰᱚᱠ ᱟᱠᱟᱫ ᱠᱚ, ᱟᱨ ᱡᱷᱟᱹᱱᱴᱤ ᱠᱚ ᱡᱟᱦᱟᱸ ᱠᱚ ᱨᱟᱯᱟᱜ ᱟᱠᱟᱫ, ᱚᱱᱟ ᱱᱟᱹᱯᱤᱛ ᱛᱮ ᱟᱞᱮ ᱛᱮᱦᱮᱧ ᱫᱟᱹᱵᱤ ᱥᱟᱠᱟᱢ ᱞᱮ ᱮᱢᱟ ᱫᱮᱭᱟ᱾ ᱟᱨ ᱩᱱᱤ ᱜᱚᱢᱠᱮ ᱢᱮᱛᱟᱫ ᱞᱮᱭᱟᱭ, ᱱᱚᱣᱟ ᱫᱚ ᱱᱟᱦᱟᱜ ᱟᱡ ᱠᱚᱞᱮᱠᱴᱚᱨ ᱥᱟᱦᱮᱵᱮ ᱵᱟᱲᱟᱭ ᱦᱚᱪᱚᱭᱟ ᱢᱮᱱᱛᱮ ᱞᱟᱹᱭ ᱠᱟᱜᱼᱟᱭ᱾ ᱟᱨ ᱛᱤᱱ ᱵᱷᱳᱨ ᱩᱱᱤ ᱟᱵᱚᱣᱟᱜ ᱱᱚᱰᱮ ᱡᱟᱦᱮᱨ ᱜᱟᱲ ᱵᱟᱭ ᱵᱮᱨᱮᱫ ᱟᱵᱚᱱᱟ, ᱩᱱ ᱵᱷᱳᱨ ᱱᱚᱣᱟ ᱩᱫᱽᱲᱟ ᱥᱤᱨᱤᱯᱩᱨ ᱟᱹᱛᱩ ᱦᱚᱲ ᱥᱟᱞᱟᱜ ᱟᱵᱚᱣᱟᱜ ᱠᱮᱴᱮᱡ ᱥᱟᱹᱜᱟᱹᱭ ᱵᱚᱱ ᱡᱚᱲᱟᱣᱟ᱾ ᱟᱨ ᱟᱹᱞᱤᱧ ᱦᱚᱸ ᱱᱮᱣᱛᱟ ᱞᱤᱧ ᱫᱚᱦᱚᱭᱮᱫᱼᱟ ᱱᱚᱣᱟ ᱱᱤᱭᱩᱡᱽ ᱢᱟᱫᱽᱫᱷᱚᱢ ᱛᱮ᱾ ᱱᱚᱣᱟ ᱱᱤᱭᱩᱡᱽ ᱠᱚ ᱟᱸᱡᱚᱢ ᱠᱟᱛᱮ ᱡᱟᱦᱟᱸ ᱜᱮ ᱟᱵᱚ ᱥᱟᱱᱛᱟᱲ ᱵᱚᱭᱦᱟ ᱯᱮ ᱧᱮᱞᱮᱫ ᱛᱟᱵᱚᱱᱟ, ᱟᱸᱡᱚᱢᱮᱫ ᱛᱟᱵᱚᱱᱟ, ᱡᱚᱛᱚ ᱦᱚᱲ ᱜᱮ ᱪᱮᱸᱜᱷᱟᱜ ᱢᱟᱵᱚᱱ, ᱪᱤᱨᱜᱟᱹᱞᱚᱜ ᱢᱟᱵᱚᱱ, ᱟᱨ ᱩᱱᱠᱩ ᱥᱤᱨᱤᱯᱩᱨ ᱨᱮ ᱟᱵᱚ ᱠᱚᱢ ᱫᱷᱟᱨᱟ ᱡᱟᱦᱟᱸ ᱥᱟᱱᱛᱟᱲ ᱵᱚᱭᱦᱟ ᱛᱟᱵᱚᱱ ᱢᱮᱱᱟᱜ ᱠᱚ ᱛᱟᱵᱚᱱᱟ, ᱩᱱᱠᱩ ᱵᱚᱱ ᱜᱚᱲᱚ ᱟᱠᱚ ᱢᱟᱵᱚᱱ᱾ ᱟᱨ ᱡᱩᱢᱤᱫ ᱫᱟᱲᱮ ᱜᱮ ᱢᱟᱨᱟᱝ ᱫᱟᱲᱮ᱾ ᱱᱚᱰᱮ ᱟᱵᱚ ᱯᱨᱚᱥᱟᱥᱚᱱᱤᱠ ᱡᱩᱫᱤ ᱵᱟᱭ ᱢᱮᱫ ᱞᱩᱛᱩᱨᱟ, ᱪᱮᱫ ᱵᱚᱱ ᱪᱤᱠᱟᱹ ᱫᱟᱲᱮᱭᱟᱜᱼᱟ? ᱡᱩᱢᱤᱫ ᱞᱮᱱᱠᱷᱟᱱ ᱡᱚᱛᱚᱣᱟᱜ ᱜᱮ ᱦᱩᱭᱩᱜᱼᱟ᱾ ᱯᱨᱚᱥᱟᱥᱚᱱᱤᱠ ᱵᱮᱸᱜᱮᱫ ᱛᱮᱜᱮ ᱦᱩᱭᱩᱜᱼᱟ, ᱟᱨ ᱵᱟᱭ ᱵᱮᱸᱜᱮᱫ ᱫᱟ ᱢᱮᱱᱛᱮ ᱠᱟᱛᱷᱟ ᱫᱚ ᱵᱟᱝ ᱠᱟᱱᱟ, ᱵᱮᱸᱜᱮᱫ ᱜᱮᱭᱟ᱾ ᱟᱨ ᱢᱟ ᱡᱩᱢᱤᱫ ᱜᱮ ᱱᱟᱦᱟᱜ ᱟᱵᱚ ᱵᱚᱱ ᱵᱮᱱᱟᱣᱟ ᱱᱟᱦᱟᱜ, ᱟᱨ ᱟᱵᱚ ᱟᱡ ᱵᱟᱭ ᱵᱮᱱᱟᱣ ᱵᱚᱱ ᱠᱷᱟᱱ ᱟᱵᱚ ᱵᱚᱱ ᱵᱮᱱᱟᱣᱟ᱾ ᱚᱱᱟ ᱫᱚ ᱡᱚᱛᱚ ᱦᱚᱲ ᱡᱩᱢᱤᱫ ᱦᱩᱭ ᱟᱵᱚᱱᱟ᱾ ᱤᱧ ᱥᱩᱢᱩᱝᱟᱜ ᱞᱟᱹᱭ ᱛᱮᱫᱚ ᱵᱟᱝ ᱜᱟᱱᱚᱜᱼᱟ᱾ ᱚᱱᱟ ᱫᱚ ᱱᱚᱣᱟ ᱵᱷᱚᱸᱡᱽ ᱫᱤᱥᱚᱢ ᱨᱮᱱ ᱡᱟᱦᱟᱸ ᱜᱮ ᱥᱟᱱᱛᱟᱲ ᱟᱨ ᱵᱟᱞᱮᱥᱚᱨ ᱨᱮᱱ ᱡᱟᱦᱟᱸ ᱜᱮ ᱥᱟᱱᱛᱟᱲ, ᱩᱲᱤᱥᱥᱟ ᱨᱮᱱ ᱡᱟᱦᱟᱸ ᱜᱮ ᱥᱟᱱᱛᱟᱲ ᱟᱨ ᱡᱷᱟᱲᱠᱷᱚᱸᱰ, ᱵᱮᱝᱜᱚᱞ, ᱵᱤᱦᱟᱨ, ᱟᱥᱟᱢ, ᱡᱟᱦᱟᱸ ᱜᱮ ᱢᱮᱱᱟᱜ ᱵᱚᱱ ᱱᱚᱣᱟ ᱵᱷᱟᱨᱚᱛ ᱫᱤᱥᱚᱢ ᱨᱮ, ᱡᱚᱛᱚ ᱥᱟᱱᱛᱟᱲ ᱡᱩᱢᱤᱫ ᱦᱩᱭ ᱟᱵᱚᱱᱟ᱾ ᱟᱨ ᱱᱚᱰᱮ ᱫᱚ ᱜᱚᱲᱚ ᱜᱚᱯᱚᱲᱚᱜ ᱟᱵᱚᱱ᱾ ᱡᱤᱱᱛᱤ ᱢᱮᱱᱟᱜᱼᱟ, ᱡᱟᱦᱟᱸ ᱞᱮᱠᱟ ᱢᱟᱹᱱᱢᱤᱭᱟᱜ ᱜᱚᱲᱚ ᱯᱮᱭᱟ ᱜᱚᱲᱚ ᱢᱮᱱᱟᱜᱼᱟ, ᱠᱟᱹᱢᱤ ᱜᱚᱲᱚ, ᱠᱟᱹᱣᱰᱤ ᱜᱚᱲᱚ ᱟᱨ ᱵᱩᱫᱷᱤ ᱫᱤᱥᱟᱹ ᱜᱚᱲᱚ᱾ ᱡᱚᱛᱚ ᱜᱚᱲᱚ ᱵᱚᱱ ᱞᱟᱜᱟᱣᱟ᱾ ᱟᱨ ᱡᱚᱛᱚ ᱜᱚᱲᱚ ᱵᱚᱱ ᱞᱟᱜᱟᱣᱟ, ᱡᱟᱦᱟᱸ ᱨᱮ ᱡᱟᱦᱟᱸ ᱯᱮᱭᱟ ᱜᱚᱲᱚ ᱞᱟᱜᱟᱜᱼᱟ, ᱚᱸᱰᱮ ᱫᱚ ᱵᱟᱝ ᱦᱩᱭᱩᱜ ᱡᱤᱱᱤᱥ ᱫᱚ ᱵᱟᱹᱪᱩᱜ ᱟᱹᱱᱤᱡ, ᱚᱱᱟ ᱫᱚ ᱦᱩᱭᱩᱜ ᱜᱮᱭᱟ, ᱡᱟᱦᱟᱸ ᱞᱮᱠᱟ ᱨᱮ ᱦᱩᱭᱩᱜ ᱜᱮᱭᱟ᱾ ᱡᱟᱦᱟᱸ ᱞᱮᱠᱟ ᱩᱰᱤᱭᱟᱹ ᱛᱮ ᱢᱤᱫᱴᱟᱝ ᱠᱚ ᱞᱟᱹᱭᱟ, "ᱛᱤᱱᱤ ᱛᱩᱱᱰᱚ ᱨᱮ ᱪᱷᱮᱲᱤ ᱠᱩᱠᱩᱨ", ᱚᱱᱟ ᱯᱮᱭᱟ ᱦᱚᱲ ᱡᱟᱦᱟᱸ ᱨᱮᱠᱚ ᱞᱟᱹᱭᱟ, ᱚᱱᱟ ᱫᱚ ᱥᱮᱛᱟ ᱦᱚᱸᱭ ᱢᱮᱨᱚᱢᱚᱜᱼᱟ᱾ ᱚᱱᱠᱟ ᱜᱮ ᱡᱩᱫᱤ ᱟᱵᱚ ᱜᱚᱴᱟ ᱫᱤᱥᱚᱢ ᱨᱮᱱ ᱦᱚᱲ ᱱᱚᱜᱼᱚ ᱱᱟ ᱜᱚᱲᱚ ᱵᱚᱱ ᱮᱢᱟ, ᱠᱟᱹᱢᱤ ᱜᱚᱲᱚ, ᱠᱟᱹᱣᱰᱤ ᱜᱚᱲᱚ ᱟᱨ ᱵᱩᱫᱷᱤ ᱫᱤᱥᱟᱹ ᱜᱚᱲᱚ, ᱚᱱᱟ ᱯᱮᱭᱟ ᱜᱚᱲᱚ, ᱛᱟᱦᱚᱞᱮ ᱚᱠᱟ ᱵᱟᱝ ᱡᱤᱱᱤᱥ ᱦᱩᱭᱩᱜ ᱦᱚᱸ ᱵᱟᱝ ᱦᱩᱭᱩᱜ ᱞᱮᱠᱟᱱᱟᱜ ᱜᱮ ᱵᱟᱝ ᱠᱟᱱᱟ᱾ ᱚᱱᱟ ᱫᱚ ᱦᱩᱭᱩᱜ ᱜᱮᱭᱟ, ᱡᱟᱦᱟᱸ ᱞᱮᱠᱟ ᱨᱮ ᱦᱩᱭᱩᱜ ᱜᱮᱭᱟ᱾ ᱚᱱᱟ ᱯᱟᱹᱛᱭᱟᱹᱣ ᱢᱮᱱᱟᱜᱼᱟ, ᱥᱮᱫᱟᱭ ᱠᱷᱚᱱᱟᱜ ᱢᱮᱱᱟᱜᱼᱟ, ᱱᱤᱛ ᱦᱚᱸ ᱢᱮᱱᱟᱜᱼᱟ ᱟᱨ ᱛᱟᱦᱮᱱ ᱜᱮᱭᱟ ᱚᱱᱟ ᱯᱟᱹᱛᱭᱟᱹᱣ ᱫᱚ᱾ ᱟᱨ ᱚᱱᱟ ᱡᱩᱢᱤᱫ ᱞᱮᱱᱠᱷᱟᱱ ᱜᱮᱵᱚᱱ ᱱᱚᱣᱟ ᱦᱩᱭᱩᱜᱼᱟ᱾ ᱟᱫᱚ ᱱᱚᱣᱟ ᱜᱮ ᱱᱮᱦᱚᱨ ᱛᱟᱦᱮᱱ ᱠᱟᱱᱟ ᱥᱟᱱᱟᱢ ᱫᱤᱥᱚᱢ ᱦᱚᱲ ᱴᱷᱮᱱ, ᱡᱩᱢᱤᱫᱚᱜ ᱟᱵᱚᱱ ᱟᱨ ᱜᱚᱲᱚ ᱵᱚᱱ ᱮᱢᱟ, ᱠᱟᱹᱢᱤ ᱜᱚᱲᱚ, ᱠᱟᱹᱣᱰᱤ ᱜᱚᱲᱚ, ᱵᱩᱫᱷᱤ ᱫᱤᱥᱟᱹ ᱜᱚᱲᱚ᱾ ᱥᱚᱨᱠᱟᱨ ᱵᱟᱭ ᱠᱚᱨᱟᱣ ᱨᱮᱦᱚᱸ ᱚᱱᱟ ᱟᱵᱚ ᱠᱚᱨᱟᱣ ᱠᱟᱛᱮ ᱵᱚᱱ ᱫᱮᱠᱷᱟᱣᱟᱭᱟ᱾ ᱚᱱᱟᱜᱮ ᱢᱮᱱ ᱠᱟᱛᱮ ᱟᱹᱞᱤᱧᱟᱜ ᱱᱚᱣᱟ ᱠᱷᱟᱴᱚ ᱢᱟᱪᱷᱟ ᱨᱚᱲ ᱱᱚᱰᱮ ᱞᱤᱧ ᱢᱩᱪᱟᱹᱫᱮᱜᱼᱟ᱾ ᱡᱚᱦᱟᱨ᱾ ᱢᱟᱹᱡᱷᱤ ᱵᱟᱵᱟ, ᱥᱟᱶᱛᱟ ᱥᱩᱥᱟᱹᱨᱤᱭᱟᱹ ᱠᱚ ᱥᱟᱶ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱦᱚᱸ ᱫᱟᱹᱲ ᱥᱩᱨ ᱟᱠᱟᱱᱟᱭ᱾ ᱦᱮᱡ ᱠᱟᱛᱮᱫ ᱪᱮᱫ ᱠᱚᱠᱚ ᱪᱤᱠᱟᱹ ᱠᱮᱜᱼᱟ, ᱚᱱᱟ ᱜᱮᱵᱚᱱ ᱟᱸᱡᱚᱢ ᱜᱚᱫ ᱞᱮᱜᱮ᱾ ᱦᱮᱸ, ᱜᱚᱢᱠᱮ, ᱟᱹᱵᱤᱱᱟᱜ ᱩᱯᱨᱩᱢ? ᱡᱚᱦᱟᱨ ᱜᱮ, ᱤᱧ ᱞᱟᱞᱢᱳᱦᱚᱱ ᱢᱟᱨᱟᱱᱰᱤ, ᱟᱹᱛᱩ ᱥᱚᱨᱚᱛ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱫᱽᱲᱟᱹ ᱪᱟᱸᱜᱟ ᱨᱤᱱ ᱥᱩᱛᱨᱮᱛ ᱜᱚᱢᱠᱮ ᱠᱟᱱᱟᱞᱤᱧ᱾ ᱦᱳᱭ ᱜᱚᱢᱠᱮ, ᱟᱫᱚ ᱟᱹᱵᱤᱱ ᱢᱟ ᱱᱟᱦᱟᱜ ᱟᱥᱮᱠᱟ ᱥᱮᱢᱞᱮᱫ ᱨᱤᱱᱤᱡ ᱠᱟᱱᱟ ᱵᱤᱱ, ᱟᱨ ᱪᱮᱫ ᱚᱱᱠᱟ ᱱᱚᱰᱮ ᱱᱟᱦᱟᱜ ᱢᱮᱱᱟᱜ ᱛᱟᱹᱵᱤᱱᱟ ᱟᱹᱵᱤᱱ ᱱᱚᱝᱠᱟ ᱜᱚᱲᱚ ᱠᱚ? ᱚᱠᱟ ᱤᱫᱤ ᱠᱟᱛᱮᱫ? ᱟᱵᱚ ᱱᱚᱣᱟ ᱱᱟᱦᱟᱜ ᱱᱚᱰᱮ ᱫᱚ ᱟᱯᱮ ᱯᱮ ᱡᱟᱣᱨᱟ ᱞᱮᱱ ᱫᱚ, ᱚᱱᱟ ᱤᱫᱤ ᱠᱟᱛᱮᱫ᱾ ᱛᱮᱦᱮᱧ ᱡᱟᱦᱟᱸ ᱩᱫᱽᱲᱟᱹ ᱵᱞᱚᱠ ᱨᱮᱱᱟᱜ, ᱢᱚᱭᱩᱨᱵᱷᱚᱸᱡᱽ ᱡᱮᱞᱟ ᱩᱫᱽᱲᱟᱹ ᱵᱞᱚᱠ ᱨᱮᱱᱟᱜ ᱡᱟᱦᱟᱸ ᱥᱤᱨᱤᱯᱩᱨ ᱟᱹᱛᱩ ᱨᱮ ᱪᱷᱟᱹᱛᱤᱠ ᱠᱚ ᱡᱟᱦᱟᱸ ᱞᱮᱠᱟ ᱟᱵᱚᱣᱟᱜ ᱥᱤᱨᱤᱯᱩᱨ ᱟᱹᱛᱩ ᱡᱟᱦᱮᱨ ᱜᱟᱲ ᱞᱮᱵᱮᱞ ᱞᱟᱸᱰᱷᱚ ᱟᱠᱟᱫ ᱠᱚ, ᱵᱚᱸᱜᱟ ᱵᱩᱨᱩ ᱠᱚᱠᱚ ᱪᱟᱯᱟᱫ ᱜᱤᱰᱤ ᱟᱠᱟᱫ ᱠᱚᱣᱟ, ᱟᱫᱚ ᱚᱱᱟ ᱤᱫᱤ ᱠᱟᱛᱮᱫ ᱟᱵᱚ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱯᱟᱦᱴᱟ ᱠᱷᱚᱱᱟᱜ, ᱵᱤᱫᱩ ᱵᱟᱜᱟᱱ ᱩᱫᱽᱲᱟᱹ ᱯᱟᱦᱴᱟ ᱠᱷᱚᱱ ᱥᱚᱵ ᱠᱚᱞᱮᱠᱴᱚᱨ ᱫᱮᱠᱷᱟᱣ ᱦᱩᱭ ᱞᱮᱱ ᱛᱟᱦᱮᱸᱫ᱾ ᱟᱨ ᱩᱱᱤ ᱦᱚᱸ ᱟᱹᱨᱡᱤ ᱥᱟᱠᱟᱢ ᱮᱢ ᱦᱩᱭ ᱠᱟᱱ ᱛᱟᱦᱮᱸᱫ᱾ ᱟᱫᱚ ᱚᱱᱟ ᱟᱹᱠᱤᱱ ᱠᱤᱱ ᱢᱮᱱ ᱞᱮᱜᱼᱟ, ᱱᱚᱣᱟ ᱟᱹᱞᱤᱧ ᱴᱷᱤᱠ ᱳᱭᱮ ᱛᱮᱞᱤᱧ ᱪᱟᱞᱟᱣ ᱠᱟᱛᱮᱫ ᱞᱤᱧ ᱱᱚᱣᱟ ᱞᱤᱧ ᱵᱮᱵᱚᱥᱛᱷᱟᱭᱮᱜᱼᱟ᱾ ᱟᱫᱚ ᱡᱟᱦᱳ, ᱢᱟᱱᱮ ᱛᱮᱦᱮᱧ ᱯᱚᱨᱡᱚᱱᱛᱚ ᱱᱟᱦᱟᱜ ᱵᱮᱵᱚᱥᱛᱷᱟ ᱵᱟᱝ ᱦᱩᱭ ᱟᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱰᱤᱜᱽᱨᱤ ᱯᱟᱹᱭ ᱟᱵᱚ ᱪᱟᱸᱜᱟ ᱥᱮᱢᱞᱮᱫ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱰᱤᱜᱽᱨᱤ ᱯᱟᱹᱭ ᱪᱟᱸᱜᱟ ᱯᱟᱦᱴᱟ ᱠᱷᱚᱱ ᱡᱟᱦᱟᱸ ᱫᱟᱹᱠᱷᱤᱱ ᱢᱩᱨᱢᱩ ᱜᱚᱢᱠᱮ ᱛᱤᱠᱤᱱᱟᱜ ᱱᱮᱛᱨᱩᱛᱛᱚ ᱛᱮ ᱟᱹᱱᱟᱹᱭᱩᱨ ᱛᱮ ᱡᱟᱦᱟᱸ ᱠᱚ ᱦᱮᱡ ᱟᱠᱟᱱᱟ, ᱚᱱᱟ ᱤᱫᱤ ᱠᱟᱛᱮ ᱛᱮᱦᱮᱧ ᱟᱵᱚ ᱥᱚᱵ ᱠᱚᱞᱮᱠᱴᱚᱨ ᱩᱫᱽᱲᱟ ᱛᱮᱦᱮᱧ ᱢᱤᱫᱴᱟᱝ ᱢᱮᱢᱳᱨᱮᱱᱰᱟᱢ ᱮᱢ ᱦᱩᱭᱮᱱᱟ ᱡᱮ ᱱᱤᱭᱟᱹ ᱯᱚᱨᱮ ᱡᱩᱫᱤ ᱟᱵᱚ ᱯᱨᱚᱥᱟᱥᱚᱱ, ᱩᱫᱽᱲᱟᱹ ᱨᱮᱱ ᱯᱨᱚᱥᱟᱥᱚᱱ ᱵᱟ ᱢᱚᱭᱩᱨᱵᱷᱚᱸᱡᱽ ᱡᱤᱞᱟ ᱯᱨᱚᱥᱟᱥᱚᱱ ᱱᱚᱣᱟ ᱥᱤᱨᱤᱯᱩᱨ ᱡᱟᱦᱮᱨ ᱜᱟᱲ ᱤᱫᱤ ᱠᱟᱛᱮ ᱡᱩᱫᱤ ᱵᱟᱭ ᱢᱮᱫ ᱞᱩᱛᱩᱨᱟᱜᱼᱟ, ᱛᱟᱦᱚᱞᱮ ᱟᱜᱟᱢ ᱫᱤᱱ ᱨᱮ ᱱᱚᱣᱟ ᱛᱟᱯᱟᱢ ᱛᱩᱯᱩᱫ ᱦᱩᱭᱩᱜᱼᱟ᱾ ᱡᱤᱛᱠᱟᱹᱨᱚᱜ ᱜᱮᱭᱟ ᱵᱚᱱ, ᱡᱤᱛᱠᱟᱹᱨᱚᱜ ᱜᱮᱭᱟ ᱠᱚ ᱟᱹᱫᱤᱵᱟᱹᱥᱤ ᱥᱟᱱᱛᱟᱲ ᱦᱚᱯᱚᱱ ᱠᱚ᱾ ᱟᱵᱚᱱᱟᱜ ᱵᱚᱸᱜᱟ ᱛᱷᱟᱱ, ᱟᱵᱚᱱᱟᱜ ᱡᱟᱦᱮᱨ ᱛᱷᱟᱱ ᱛᱷᱟᱯᱚᱱ ᱨᱩᱣᱟᱹᱲ ᱜᱮᱭᱟ᱾ ᱡᱤᱛᱠᱟᱹᱨ ᱛᱟᱭᱚᱢ ᱪᱮᱫ ᱠᱚ ᱠᱟᱹᱢᱤᱦᱚᱨᱟ ᱥᱤᱜᱤᱞ ᱦᱩᱭᱩᱜᱼᱟ, ᱟᱵᱚᱨᱮᱱ ᱯᱩᱨᱩᱫᱷᱩᱞ ᱠᱚ ᱚᱠᱟ ᱠᱚ ᱩᱭᱦᱟᱹᱨ ᱵᱷᱟᱵᱽᱱᱟᱭᱮᱫᱟ, ᱚᱱᱟ ᱠᱚᱜᱮ ᱵᱚᱱ ᱟᱸᱡᱚᱢ ᱜᱚᱫ ᱞᱮᱜᱮ᱾ ᱵᱚᱱ ᱮᱢ ᱦᱚᱴᱚ ᱟᱫᱮᱭᱟ ᱠᱚᱯᱛᱤᱯᱚᱫᱟ ᱨᱤᱱᱤᱡ᱾ ᱟᱫᱚ ᱱᱤᱭᱟᱹ ᱛᱟᱭᱚᱢ ᱱᱟᱦᱟᱜ ᱪᱮᱫ ᱵᱚᱱ ᱠᱟᱹᱢᱤᱭᱟ, ᱚᱱᱟ ᱨᱮᱱᱟᱜ ᱠᱟᱹᱢᱤ ᱦᱚᱨᱟ ᱱᱚᱣᱟ ᱫᱚ ᱟᱛᱨᱮ ᱟᱠᱟᱱᱟ᱾ ᱱᱤᱭᱟᱹ ᱛᱟᱭᱚᱢ ᱫᱚ ᱱᱟᱦᱟᱜ ᱟᱵᱚ ᱚᱱᱮ ᱡᱟᱦᱟᱸ ᱨᱟᱹᱯᱩᱫ ᱟᱠᱟᱱ ᱡᱟᱦᱮᱨ ᱜᱟᱲ, ᱩᱱᱠᱩ ᱦᱟᱹᱛᱤ ᱥᱟᱫᱚᱢ ᱡᱟᱦᱟᱸ ᱠᱚ ᱪᱟᱯᱟᱫ ᱜᱤᱰᱤ ᱟᱠᱟᱫ ᱠᱚᱣᱟ, ᱟᱨ ᱩᱱᱠᱩ ᱦᱟᱹᱛᱤ ᱥᱟᱫᱚᱢ ᱱᱟᱦᱟᱜ ᱚᱸᱰᱮ ᱵᱚᱱ ᱛᱷᱟᱯᱚᱱ ᱨᱩᱣᱟᱹᱲ ᱠᱚᱣᱟ᱾ ᱟᱨ ᱚᱱᱟ ᱱᱟᱣᱟ ᱦᱟᱴᱟᱜ ᱠᱚ, ᱱᱟᱣᱟ ᱤᱭᱟᱹ ᱠᱚ, ᱚᱱᱟ ᱠᱟᱹᱢᱤ ᱦᱚᱨᱟ ᱱᱟᱦᱟᱜ ᱱᱤᱭᱟᱹ ᱛᱟᱭᱚᱢ, ᱱᱤᱭᱟᱹ ᱥᱮᱠᱮᱱᱰ, ᱱᱤᱭᱟᱹ ᱵᱚᱱ ᱨᱩᱣᱟᱹᱲ ᱪᱟᱞᱟᱣ ᱯᱚᱨᱮ ᱱᱟᱦᱟᱜ ᱰᱮᱴᱚᱜᱼᱟ᱾ ᱟᱫᱚ ᱤᱱᱟᱹ ᱦᱤᱞᱳᱜ ᱡᱮᱢᱚᱱ, ᱢᱟᱱᱮ, ᱡᱟᱦᱟᱸ ᱛᱤᱱᱟᱹᱜ ᱯᱮ ᱦᱮᱡ ᱟᱠᱟᱱᱟ, ᱡᱚᱛᱚ ᱦᱚᱲ ᱜᱮ, ᱚᱱᱟ ᱫᱚ ᱵᱷᱚᱠᱛᱚ ᱠᱚ ᱠᱤ ᱵᱟᱝ ᱵᱷᱚᱠᱛᱚ ᱠᱚ, ᱥᱟᱱᱟᱢ ᱜᱮ ᱟᱯᱟᱛᱚ 10 10 ᱦᱚᱲ ᱠᱟᱛᱮᱫ ᱚᱸᱰᱮ ᱵᱚᱱ ᱟᱹᱜᱩ ᱠᱚᱣᱟ᱾ ᱱᱚᱰᱮ ᱨᱩᱣᱟᱹᱲ ᱞᱮᱱᱠᱷᱟᱱ ᱦᱟᱸᱜ, ᱢᱟᱱᱮ, ᱞᱟᱹᱭᱚᱜᱼᱟ ᱱᱟᱦᱟᱜ ᱛᱤᱥ ᱵᱚᱱ ᱦᱤᱡᱩᱜᱼᱟ᱾ ᱟᱨ ᱥᱟᱰᱮᱱᱞᱤ ᱱᱟᱦᱟᱜ ᱤᱭᱟᱹ ᱟᱠᱟᱱ ᱠᱷᱟᱱ ᱜᱮ, ᱛᱮᱦᱮᱧ ᱡᱮᱨᱚᱠᱚᱢ ᱵᱚᱱ ᱫᱟᱹᱲ ᱡᱟᱣᱨᱟᱭᱮᱱᱟ, ᱚᱱᱠᱟ ᱜᱮ᱾ ᱪᱮᱫᱟᱜ? ᱚᱸᱰᱮ ᱠᱷᱮᱛᱨᱚ ᱛᱮ ᱱᱟᱦᱟᱜ ᱵᱚᱱ ᱪᱟᱞᱟᱜ ᱢᱟ, ᱛᱮᱦᱮᱧ ᱢᱤᱫᱴᱟᱝ ᱵᱤᱱᱤᱰ ᱮᱢᱚᱜ ᱵᱚᱱ ᱪᱟᱞᱟᱣ ᱞᱮᱱᱟ, ᱛᱟᱨ ᱥᱮᱠᱮᱱᱰ ᱵᱤᱱᱤᱰ ᱮᱢᱚᱜ ᱫᱚ ᱚᱱᱟ ᱫᱚ ᱟᱹᱰᱤ ᱜᱮ ᱡᱳᱨ, ᱚᱱᱟ ᱫᱚ, ᱢᱟᱱᱮ, ᱚᱱᱟ ᱫᱚ ᱥᱤᱨᱤᱭᱟᱥ ᱧᱚᱜ ᱜᱮᱭᱟ᱾ ᱟᱸᱴ ᱜᱮᱭᱟ᱾ ᱦᱳᱭ, ᱟᱫᱚ ᱟᱸᱴ ᱜᱮᱭᱟ᱾ ᱟᱫᱚ ᱚᱱᱟ ᱨᱮᱱᱟᱜ ᱛᱤᱥᱚᱜ ᱫᱤᱱ ᱦᱚᱸ ᱫᱷᱟᱨᱡᱚᱜᱼᱟ, ᱰᱮᱴᱚᱜᱼᱟ, ᱡᱚᱛᱚ ᱦᱚᱲ 10 10 ᱦᱚᱲ, ᱡᱟᱦᱟᱸ ᱛᱤᱱᱟᱹᱜ ᱛᱮᱧ ᱯᱮ ᱮᱱᱮᱡᱼᱟ, ᱱᱩᱭ ᱟᱭᱳ ᱦᱚᱲ ᱦᱚᱸ 10 ᱦᱚᱲᱮ ᱟᱹᱜᱩ ᱠᱚᱣᱟ, ᱟᱡ ᱯᱮᱲᱟ ᱵᱚᱱᱫᱷᱩ ᱥᱟᱸᱜᱚ ᱥᱟᱹᱛᱤ ᱡᱟᱦᱟᱸᱭ ᱜᱮ, ᱩᱱᱤ ᱦᱚᱸ 10 ᱦᱚᱲ, ᱤᱧ ᱦᱚᱸ 10 ᱦᱚᱲ, ᱦᱟᱹᱱᱤ ᱦᱚᱸ 10 ᱦᱚᱲ, ᱡᱮᱢᱚᱱ ᱚᱱᱠᱟ ᱵᱚᱱ ᱪᱟᱞᱟᱜᱼᱟ, ᱤᱱᱟᱹᱜᱮ ᱢᱮᱱ ᱠᱟᱛᱮ ᱱᱚᱰᱮ᱾ ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱩᱫᱽᱞᱟ ᱵᱞᱚᱠ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾